ᱤᱱᱟᱹ ᱯᱚᱨᱮ 3 ᱫᱤᱱ ᱛᱟᱦᱮᱱᱟ, ᱛᱚᱵᱮ ᱛᱚ ᱤᱥᱤᱱᱚᱜᱼᱟ, ᱤᱱᱟᱹ ᱯᱚᱨᱮ ᱧᱩ ᱜᱟᱱᱚᱜᱼᱟ᱾ ᱚᱠᱚᱭ ᱞᱟᱹᱜᱤᱫ ᱟᱹᱜᱩᱭᱮᱫᱟ? ᱤᱧ ᱞᱟᱹᱜᱤᱫ? ᱛᱮᱦᱮᱧᱟᱜ ᱫᱚ ᱫᱟᱜ ᱫᱟᱜ ᱮᱱᱟ ᱥᱮ ᱠᱟᱹᱡ? ᱪᱮᱫ ᱩᱛᱩ? ᱛᱮᱦᱮᱧᱟᱜ ᱡᱟᱦᱟᱸ ᱥᱮᱛᱟᱜ ᱨᱮᱭᱟᱜ ᱫᱤᱱ ᱥᱴᱟᱨᱴᱚᱜ ᱠᱟᱱᱟ, ᱚᱱᱟ ᱫᱚ ᱥᱚᱲᱮ ᱡᱚᱢ ᱟᱛᱮᱫ᱾ ᱥᱚᱲᱮ ᱦᱚᱞᱟ ᱧᱤᱫᱟᱹ ᱞᱮ ᱵᱮᱱᱟᱣ ᱞᱮᱫ ᱛᱟᱦᱮᱱᱟ, ᱛᱚ ᱚᱱᱟᱜᱮ, ᱠᱷᱟᱹᱞᱤ ᱥᱚᱵᱽᱡᱤ ᱥᱚᱲᱮ ᱜᱮ, ᱱᱚᱨᱢᱟᱞ ᱥᱚᱲᱮ ᱜᱮ᱾ ᱡᱩᱫᱤ ᱡᱟᱦᱟᱸᱭ ᱠᱚ ᱵᱞᱚᱜ ᱯᱮ ᱧᱮᱞ ᱟᱠᱟᱫ ᱛᱚᱵᱮ ᱵᱟᱲᱟᱭ ᱜᱮᱭᱟ᱾ ᱡᱚᱢ ᱦᱩᱭ ᱞᱮᱱ ᱜᱮ᱾ ᱟᱫᱚ ᱟᱢᱟᱜ ᱠᱟᱹᱢᱤ ᱫᱚ ᱪᱮᱫ ᱠᱟᱱᱟ ᱟᱫᱚ? ᱤᱧ ᱢᱟ ᱱᱚᱜᱼᱚᱭ᱾ ᱦᱳᱭ, ᱟᱢ ᱫᱚ ᱱᱚᱣᱟ ᱜᱮ ᱠᱷᱟᱹᱞᱤ᱾ ᱟᱢ ᱫᱚ ᱠᱷᱟᱹᱞᱤ ᱱᱤᱭᱟᱹ ᱜᱮ, ᱦᱳᱭ᱾ ᱤᱧ ᱢᱮᱛᱟᱫᱮᱭᱟ ᱱᱤᱛᱚᱜ ᱠᱤ ᱫᱩ ᱚᱱᱟ ᱠᱟᱹᱡ ᱥᱟᱦᱟᱱ ᱩᱥᱠᱩᱨ ᱦᱚᱴᱚᱣᱟᱜ ᱢᱮ, ᱵᱟᱝ ᱜᱮ ᱞᱟᱹᱭᱟ ᱠᱤ ᱚᱱᱟ ᱫᱚ ᱟᱢᱟᱜ ᱯᱟᱹᱨᱤ ᱠᱟᱱᱟ, ᱟᱢ ᱠᱚ ᱵᱷᱮᱡᱟ ᱟᱠᱟᱫ ᱢᱮᱭᱟ᱾ ᱪᱮᱫ ᱠᱟᱱᱟ, ᱞᱤᱞ ᱵᱩᱲᱤ ᱠᱟᱱ ᱜᱮᱭᱟ ᱥᱮ? ᱪᱤᱠᱟᱹᱛᱮ ᱵᱟᱞᱮ ᱫᱟᱜᱽ ᱠᱟᱜᱼᱟ ᱥᱮ, ᱱᱚᱣᱟ ᱴᱷᱮᱡ ᱡᱟᱦᱟᱸ ᱱᱚᱰᱮ ᱞᱤᱞ ᱞᱟᱜᱟᱜᱼᱟ ᱦᱟᱸᱜ, ᱱᱚᱝᱠᱟᱛᱮ ᱦᱟᱱᱟ ᱢᱩᱪᱟᱹᱫ ᱦᱟᱸᱜ, ᱚᱱᱟ ᱞᱮ ᱯᱷᱮᱫ ᱞᱟᱹᱜᱤᱫᱟ ᱱᱤᱛᱚᱜ ᱦᱟᱸᱜ᱾ ᱟᱨ ᱵᱟᱹᱦᱩ ᱠᱩᱲᱤ ᱱᱚᱛᱮ ᱨᱮ ᱱᱟᱹᱠᱤᱡᱚᱜ ᱠᱟᱱᱟᱭ, ᱤᱱᱟᱹ ᱯᱚᱨᱮ ᱦᱟᱸᱜ ᱠᱟᱹᱢᱤ ᱵᱟᱲᱟᱭ ᱦᱩᱭᱩᱜᱼᱟ ᱥᱮ᱾ ᱢᱚᱛᱞᱚᱵ ᱠᱤ ᱱᱤᱛᱚᱜ ᱚᱱᱟᱧ ᱴᱨᱟᱭ ᱮᱫᱟ ᱠᱤ ᱮᱝᱜᱮᱞ ᱴᱷᱤᱠ ᱢᱮᱱᱟᱜᱼᱟ ᱥᱮ ᱵᱟᱝ ᱜᱮ, ᱪᱤᱠᱟᱹᱛᱮ ᱱᱤᱛᱚᱜ ᱯᱷᱮᱫ ᱦᱩᱭᱩᱜᱼᱟ ᱥᱮ, ᱛᱚ ᱵᱟᱱᱟᱨ ᱛᱤ ᱦᱟᱸᱜ ᱥᱟᱵ ᱠᱟᱜ ᱦᱩᱭᱩᱜᱼᱟ, ᱛᱚ ᱠᱮᱢᱮᱨᱟ ᱪᱮᱫ ᱞᱮᱠᱟᱢ ᱥᱟᱵᱟ, ᱛᱚ ᱢᱮᱱ ᱠᱟᱛᱷᱟ ᱚᱱᱟ ᱠᱟᱱᱟ᱾ ᱚᱱᱟ ᱞᱟᱹᱜᱤᱫ ᱛᱮᱜᱮ ᱱᱚᱣᱟ ᱧᱮᱞ ᱦᱩᱭᱩᱜ ᱠᱟᱱᱟ ᱪᱮᱫ ᱞᱮᱠᱟ ᱜᱟᱱᱚᱜ ᱠᱟᱱᱟ ᱥᱮ ᱵᱟᱭ ᱜᱟᱱᱚᱜ ᱠᱟᱱᱟ᱾ ᱚᱠᱟ ᱥᱮᱱ? ᱢᱟᱲᱟᱝ ᱫᱚ ᱪᱮᱫ ᱞᱮᱠᱟ ᱛᱟᱦᱮᱱᱟ ᱚᱸᱰᱮ ᱜᱮ᱾ ᱩᱱᱟᱹᱜ ᱢᱮᱦᱱᱚᱛ ᱠᱟᱛᱮ ᱤᱧ ᱠᱮᱯᱪᱟᱨᱮᱫ ᱛᱟᱦᱮᱱᱟ, ᱞᱮᱠᱤᱱ ᱤᱧ ᱵᱟᱹᱧ ᱴᱷᱤᱠᱟᱹ ᱞᱮᱫ ᱛᱟᱦᱮᱱᱟ ᱯᱷᱳᱴᱳ ᱢᱳᱰ ᱨᱮ ᱛᱟᱦᱮᱸ ᱠᱟᱱᱟ᱾ ᱡᱟᱦᱟᱸ ᱛᱤᱱᱟᱹᱜ ᱵᱷᱤᱰᱤᱭᱳᱧ ᱢᱚᱱᱮᱭᱮᱫ ᱛᱟᱦᱮᱱᱟ ᱡᱚᱛᱚ ᱯᱷᱳᱴᱳ ᱠᱞᱤᱠ ᱟᱠᱟᱱᱟ᱾ ᱵᱟᱥ ᱞᱚᱥ ᱮᱠᱫᱚᱢ᱾ ᱮᱠ ᱫᱳ ᱛᱤᱱ, ᱡᱟᱦᱟᱸ ᱛᱤᱱᱟᱹᱜ ᱜᱮ ᱵᱷᱤᱰᱤᱭᱳᱧ ᱵᱮᱱᱟᱣ ᱞᱮᱫ ᱡᱚᱛᱚ ᱯᱷᱳᱴᱳ᱾ ᱪᱚᱞᱚ, ᱱᱚᱣᱟᱴᱟᱜ ᱦᱚᱸ ᱦᱩᱭᱱᱟ᱾ ᱢᱚᱛᱞᱚᱵ ᱠᱤ ᱦᱟᱸᱰᱮ ᱠᱷᱚᱱ ᱵᱷᱤᱰᱤᱭᱳᱧ ᱵᱮᱱᱟᱣᱮᱫ ᱛᱟᱦᱮᱱᱟ, ᱢᱚᱛᱞᱚᱵ ᱡᱟᱦᱟᱱᱟᱴᱟᱜ ᱫᱩᱣᱟᱹᱨ ᱢᱮᱱᱟᱜᱼᱟ ᱥᱮ ᱚᱸᱰᱮ ᱠᱷᱚᱱ, ᱞᱮᱠᱤᱱ ᱯᱷᱳᱴᱳ ᱢᱳᱰ ᱨᱮ ᱛᱟᱦᱮᱸ ᱠᱟᱱ ᱛᱟᱦᱮᱱᱟ, ᱛᱚ ᱚᱱᱟᱴᱟᱜ ᱦᱚᱸ ᱵᱟᱭ ᱨᱟᱠᱟᱵ ᱞᱮᱱᱟ, ᱱᱚᱰᱮᱱᱟᱜ ᱦᱚᱸ ᱵᱟᱭ ᱨᱟᱠᱟᱵ ᱞᱮᱱᱟ᱾ ᱱᱤᱛᱚᱜ ᱤᱧ ᱧᱮᱞ ᱠᱮᱜᱼᱟ, ᱱᱮ ᱦᱟᱸᱜ ᱴᱟᱭᱤᱢ ᱞᱮᱯᱥ ᱤᱧ ᱦᱟᱛᱟᱣᱟ, ᱧᱮᱞ ᱟᱹᱧ ᱠᱤ ᱡᱚᱛᱚ ᱯᱷᱳᱴᱳ ᱟᱠᱟᱱᱟ᱾ ᱱᱚᱣᱟᱴᱟᱜ ᱜᱳᱯᱨᱳ ᱛᱮ ᱤᱧᱟᱹᱜ ᱚᱠᱚᱭ ᱦᱚᱸ ᱥᱤᱱᱮᱢᱮᱴᱤᱠ ᱥᱚᱴ ᱵᱟᱯᱮ ᱧᱮᱞ ᱟᱠᱟᱫᱼᱟ ᱥᱮ, ᱛᱚ ᱠᱟᱹᱡ ᱤᱱᱡᱚᱭ ᱛᱟᱵᱚᱱ ᱯᱮ ᱱᱚᱣᱟ ᱡᱟᱦᱟᱸ ᱯᱚᱛᱟᱜ ᱠᱟᱱᱟ ᱥᱮ, ᱱᱚᱣᱟ ᱨᱮᱭᱟᱜ ᱦᱟᱸᱜ᱾ ᱟᱨ ᱢᱤᱫᱴᱟᱝ ᱠᱟᱛᱷᱟ ᱫᱚᱠᱚ ᱢᱮᱱ ᱥᱟᱱᱟᱧ ᱠᱟᱱᱟ ᱠᱤ ᱱᱚᱣᱟ ᱨᱮ ᱠᱟᱞᱟᱨ ᱜᱨᱮᱰᱤᱝ ᱠᱟᱹᱡ ᱢᱩᱥᱠᱤᱞᱤᱧ ᱵᱩᱡᱷᱟᱹᱣ ᱮᱫᱟ, ᱢᱚᱛᱞᱚᱵ ᱠᱤ ᱜᱳᱯᱨᱳ ᱨᱮ ᱥᱮ ᱟᱯᱮ ᱠᱚᱢᱯᱟᱞᱥᱟᱨᱤ ᱠᱟᱞᱟᱨ ᱜᱨᱮᱰᱤᱝ ᱫᱚᱨᱠᱟᱨ ᱟᱨ ᱫᱚᱨᱠᱟᱨ ᱜᱮ, ᱛᱚᱵᱮ ᱜᱮ ᱪᱮᱦᱨᱟ ᱫᱷᱟᱨᱟ ᱧᱮᱞᱚᱜᱼᱟ᱾ ᱞᱮᱠᱤᱱ ᱯᱷᱳᱱ ᱛᱮᱫᱚ ᱩᱱᱟᱹᱜ ᱵᱷᱟᱹᱜᱤ ᱪᱮᱦᱨᱟ ᱦᱚᱸ ᱵᱟᱭ ᱜᱟᱱᱚᱜ ᱠᱟᱱᱟ, ᱩᱯᱚᱨ ᱥᱮ ᱟᱨ ᱡᱚᱠᱷᱚᱱᱤᱧ ᱮᱠᱥᱯᱳᱨᱴ ᱮᱫᱟ ᱥᱮ, ᱛᱚ ᱠᱣᱟᱞᱤᱴᱤ ᱯᱩᱨᱟᱹ ᱠᱷᱟᱨᱟᱯᱚᱜ ᱠᱟᱱᱟ᱾ ᱛᱚ ᱚᱱᱟ ᱠᱷᱟᱹᱛᱤᱨ ᱜᱮ ᱟᱹᱲᱤᱥᱤᱧ ᱴᱷᱤᱠᱟᱹ᱾ ᱟᱫᱚ ᱤᱬᱤ ᱯᱚᱨᱮ ᱛᱮ ᱤᱬᱤᱡᱚᱜ ᱠᱷᱟᱱᱮᱢ ᱪᱤᱠᱟᱹ ᱫᱟᱲᱮᱭᱟᱜᱼᱟ? ᱩᱱᱟᱹᱜ ᱵᱮᱡᱡᱚᱛᱤ ᱫᱚ ᱵᱟᱭ ᱴᱷᱤᱠᱟ᱾ ᱟᱢ ᱫᱚ ᱥᱚᱡᱷᱮ ᱜᱮᱢ ᱴᱷᱮᱠᱟᱣ ᱠᱟᱜᱼᱟ, ᱯᱩᱨᱟᱹ ᱱᱚᱝᱠᱟᱭᱟᱠᱚ᱾ ᱮᱱᱟᱱ ᱫᱚ ᱡᱩᱞᱩᱜ ᱠᱟᱱ ᱜᱮ ᱛᱟᱦᱮᱱᱟ᱾ ᱟᱨ ᱢᱤᱫᱴᱟᱝ ᱠᱟᱛᱷᱟ, ᱥᱟᱠᱨᱟᱛ ᱥᱮᱴᱮᱨᱚᱜ ᱠᱟᱱᱟ, ᱟᱨ ᱚᱠᱚᱭ ᱠᱚ ᱛᱤᱱᱟᱹᱜ ᱦᱟᱺᱰᱤ ᱯᱮ ᱫᱚᱦᱚᱭᱟ, ᱠᱚᱢᱮᱱᱴ ᱠᱟᱛᱮ ᱞᱟᱹᱭ ᱛᱟᱵᱚᱱ ᱯᱮ ᱥᱮ ᱠᱟᱹᱡ᱾ ᱟᱞᱮ ᱫᱚ ᱵᱟᱨ ᱴᱩᱠᱩᱡ, ᱟᱯᱮ ᱠᱚ ᱛᱤᱱᱟᱹᱜ, ᱚᱱᱟ ᱠᱚ ᱠᱚᱢᱮᱱᱴ ᱠᱟᱛᱮ ᱞᱟᱹᱭ ᱯᱮ᱾ ᱟᱞᱮ ᱚᱲᱟᱜ ᱫᱚ ᱦᱟᱺᱰᱤ ᱧᱩ ᱯᱟᱨᱴᱤ ᱜᱮ ᱵᱟᱹᱱᱩᱜ ᱠᱚᱣᱟ ᱥᱮ᱾ ᱜᱨᱤᱞ ᱫᱚ ᱵᱮᱥ ᱪᱮᱦᱨᱟ ᱠᱚ ᱞᱟᱜᱟᱣ ᱦᱩᱭ ᱠᱟᱜᱼᱟ ᱠᱚ, ᱮᱠ, ᱫᱩ, ᱛᱤᱱ, ᱪᱟᱨ, ᱯᱚᱱᱭᱟ ᱫᱩᱣᱟᱹᱨ ᱨᱮᱭᱟᱜ᱾ ᱱᱤᱛᱚᱜ ᱫᱚ ᱱᱚᱣᱟᱴᱟᱜ ᱯᱷᱮᱰ ᱦᱩᱭᱩᱜᱼᱟ᱾ ᱟᱨ ᱛᱮᱦᱮᱧᱟᱜ ᱠᱟᱹᱢᱤ ᱫᱚ ᱛᱤᱱᱟᱹᱜ? ᱱᱤᱭᱟᱹ ᱜᱮ ᱥᱮ ᱠᱷᱟᱹᱞᱤ? ᱵᱟᱝ ᱜᱮ, ᱢᱟᱱᱮ ᱟᱨᱦᱚᱸ ᱯᱷᱮᱰ ᱦᱩᱭᱩᱜᱼᱟ ᱞᱟᱛᱟᱨ ᱫᱷᱟᱨᱮ᱾ ᱚ᱾ ᱡᱚᱛ ᱫᱟᱹᱠᱤᱱ ᱱᱚᱣᱟ ᱜᱮ ᱧᱮᱞ ᱛᱟᱹᱠᱤᱱ ᱦᱟᱸᱜ᱾ ᱨᱚᱲᱟᱱᱟ᱾ ᱛᱮᱦᱮᱧ ᱪᱮᱫ ᱯᱮ ᱞᱟᱹᱭᱟ, ᱢᱚᱛᱞᱚᱵ ᱠᱤ ᱛᱮᱦᱮᱧ ᱟᱞᱮ ᱚᱲᱟᱜ ᱨᱮ ᱥᱮ ᱩᱛᱩ ᱠᱟᱜᱼᱟ ᱠᱚ ᱢᱟᱞᱦᱟᱱ, ᱞᱮᱠᱤᱱ ᱤᱧ ᱚᱱᱟ ᱵᱟᱹᱧ ᱡᱚᱢᱟ᱾ ᱟᱨ ᱛᱚ ᱚᱱᱟ ᱠᱷᱟᱹᱛᱤᱨ ᱜᱮ ᱤᱧ ᱞᱟᱹᱜᱤᱫ ᱫᱚ ᱪᱟᱱᱟᱪᱩᱨ ᱤᱧ ᱟᱹᱜᱩ ᱟᱠᱟᱱᱟ᱾ ᱟᱹᱰᱤ ᱜᱟᱱ ᱩᱛᱩ ᱤᱧ ᱵᱟᱹᱧ ᱡᱚᱢᱟ ᱥᱮ, ᱚᱱᱟ ᱠᱷᱟᱹᱛᱤᱨ ᱜᱮ ᱤᱧᱟᱹᱜ ᱢᱤᱫᱴᱟᱝ ᱯᱷᱮᱵᱟᱨᱮᱴ ᱠᱟᱱᱟ ᱪᱟᱱᱟᱪᱩᱨ, ᱡᱚ ᱠᱤ ᱩᱛᱩ ᱡᱩᱫᱤ ᱵᱟᱭ ᱛᱟᱦᱮᱱᱟ, ᱪᱟᱱᱟᱪᱩᱨ ᱥᱟᱶᱛᱮᱧ ᱡᱚᱢ ᱵᱟᱲᱟᱭ ᱜᱮᱭᱟ᱾ ᱵᱟᱡᱟᱨ ᱥᱮᱱ ᱪᱟᱞᱟᱣ ᱠᱟᱛᱮ ᱡᱟᱦᱟᱱᱟᱜ ᱤᱧ ᱡᱚᱢ ᱟᱹᱜᱩᱭᱟ, ᱞᱮᱠᱤᱱ ᱱᱚᱛᱮ ᱥᱩᱨ ᱥᱩᱯᱩᱨ ᱨᱮ ᱵᱟᱡᱟᱨ ᱜᱮ ᱵᱟᱹᱱᱩᱜᱼᱟ, ᱥᱚᱡᱟ ᱦᱟᱱᱛᱮ ᱢᱩᱦᱞᱤ ᱪᱟᱞᱟᱜ ᱢᱮ, ᱛᱚ ᱚᱱᱟ ᱠᱟᱹᱡ ᱥᱟᱺᱜᱤᱧ ᱫᱷᱟᱨᱟ ᱧᱚᱜ ᱜᱮᱭᱟ, ᱟᱨ ᱨᱳᱰ ᱵᱟᱭ ᱵᱷᱟᱜᱮᱭᱟ, ᱛᱚ ᱪᱮᱫ ᱮᱢ ᱪᱟᱞᱟᱜᱼᱟ? ᱪᱚᱞᱚ, ᱱᱚᱣᱟ ᱥᱟᱞᱟᱜ ᱜᱮ ᱡᱚᱢ ᱦᱩᱭᱩᱜᱼᱟ ᱛᱮᱦᱮᱧ ᱫᱚ᱾ ᱱᱤᱛᱚᱜ ᱢᱤᱫᱴᱟᱝ ᱦᱚᱲᱤᱧ ᱫᱮᱠᱷᱟᱣ ᱟᱯᱮ ᱠᱟᱱ ᱛᱟᱵᱚᱱᱟ, ᱟᱹᱰᱤ ᱪᱮᱦᱨᱟ ᱥᱟᱹᱲᱤ ᱵᱟᱸᱫᱮ ᱟᱠᱟᱫᱼᱟᱭ, ᱟᱨ ᱧᱮᱞᱮ ᱯᱮ ᱪᱮᱫ ᱮ ᱪᱤᱠᱟᱹᱭᱮᱫᱟ ᱦᱟᱸᱜ᱾ ᱦᱟᱺᱰᱤ ᱫᱟᱠᱟ ᱪᱚᱸᱫᱟᱭ ᱞᱟᱹᱜᱤᱫᱼᱟ, ᱢᱚᱛᱞᱚᱵ ᱠᱤ ᱱᱚᱣᱟ ᱥᱟᱠᱨᱟᱛ ᱦᱟᱺᱰᱤ᱾ ᱪᱚᱰᱚᱨ ᱦᱟᱺᱰᱤ᱾ ᱪᱚᱰᱚᱨ ᱦᱟᱺᱰᱤ, ᱦᱳᱭ, ᱚᱱᱟᱜᱮ ᱥᱟᱠᱨᱟᱛ ᱨᱮ ᱵᱚᱸᱜᱟ ᱞᱟᱹᱜᱤᱫ ᱛᱮ᱾ ᱢᱟᱭᱟ ᱥᱟᱹᱲᱤ ᱠᱚ ᱧᱮᱞᱚᱜ ᱠᱟᱱ ᱛᱟᱢ ᱫᱚ᱾ ᱟᱨ ᱟᱹᱰᱤ ᱢᱮᱦᱱᱚᱛ ᱯᱚᱨᱮ ᱱᱟ ᱱᱤᱛᱚᱜ ᱱᱟ ᱞᱟᱜᱽᱵᱷᱟᱜᱽ ᱱᱚᱣᱟ ᱥᱟᱭᱤᱰ ᱫᱚ ᱠᱚᱢᱯᱞᱤᱴ ᱟᱠᱟᱱᱟ᱾ ᱱᱤᱛᱚᱜ ᱤᱧ ᱦᱚᱸ ᱱᱤᱛᱚᱜ ᱪᱷᱩᱴᱟᱹᱜ ᱠᱟᱱ ᱜᱮᱭᱟ, ᱧᱮᱞᱮ ᱯᱮ ᱱᱚᱛᱮ ᱨᱮ᱾ ᱟᱫᱚ ᱠᱟᱞᱟᱨ ᱮ ᱞᱟᱜᱟᱣᱮᱫᱟ᱾ ᱟᱨ ᱱᱚᱣᱟ ᱫᱚ ᱯᱩᱨᱟᱹ ᱠᱚᱢᱯᱞᱤᱴ ᱠᱟᱱᱟ ᱱᱚᱰᱮ ᱠᱷᱚᱱ ᱱᱚᱰᱮ ᱫᱚ ᱵᱮᱥ ᱪᱮᱦᱨᱟ᱾ ᱱᱚᱣᱟ ᱯᱩᱨᱟᱹᱣ ᱞᱮᱠᱷᱟᱱ ᱜᱮ, ᱟᱨ ᱦᱟᱱᱛᱮ ᱦᱚᱸ ᱯᱩᱨᱟᱹᱣ ᱧᱚᱜ ᱠᱟᱱ ᱜᱮᱭᱟ᱾ ᱚ, ᱱᱚᱛᱮ ᱦᱚᱸ ᱯᱩᱨᱟᱹ ᱵᱮᱥ ᱞᱩᱜᱽᱲᱤ ᱠᱚ ᱢᱮᱱᱟᱜᱼᱟ ᱥᱮ᱾ ᱱᱚᱛᱮ ᱨᱮ ᱤᱧ ᱵᱚᱰᱚ ᱪᱷᱩᱴᱟᱹᱣ ᱠᱟᱱᱟ, ᱩᱱᱤ ᱚᱱᱠᱟ ᱛᱮᱦᱚᱸ ᱱᱤᱛᱚᱜ ᱫᱚ ᱢᱟᱱᱮ ᱪᱮᱫ ᱥᱟᱯᱷᱟ ᱞᱟᱜᱽᱵᱷᱟᱜᱽ ᱦᱩᱭ ᱠᱟᱱᱟ ᱯᱩᱨᱟᱹᱯᱩᱨᱤ᱾ ᱥᱮᱥ ᱨᱮ ᱞᱟᱹᱭ ᱢᱮ, ᱦᱟᱺᱰᱤ ᱫᱚ ᱵᱟᱲᱟᱭᱟᱢ ᱥᱮ ᱵᱟᱝ ᱜᱮ? ᱠᱟᱹᱴᱤᱡ ᱠᱟᱹᱴᱤᱡ᱾ ᱵᱮᱥ ᱪᱮᱦᱨᱟ ᱫᱚ ᱵᱟᱢ ᱵᱟᱲᱟᱭᱟ? ᱟᱭᱟ, ᱪᱮᱫ ᱞᱮᱠᱟ ᱦᱟᱺᱰᱤ ᱫᱚ? ᱦᱟᱹᱨ ᱠᱚᱫᱚᱧ ᱵᱟᱲᱟᱭ ᱜᱮᱭᱟ, ᱟᱨ ᱠᱷᱟᱹᱞᱤ ᱫᱟᱜ ᱵᱟᱥᱟᱝ ᱛᱮᱫ ᱵᱟᱹᱧ ᱴᱷᱤᱠᱟᱹ ᱫᱟᱲᱮᱭᱟᱜᱼᱟ᱾ ᱡᱩᱫᱤᱧ ᱪᱚᱸᱫᱟᱭ ᱠᱷᱟᱱ, ᱤᱧ ᱫᱚ ᱵᱟᱹᱴᱤ ᱠᱚᱛᱮᱧ ᱱᱟᱯᱟ, ᱮᱱᱠᱷᱟᱱ ᱴᱷᱤᱠᱟᱹᱭᱟᱹᱧ᱾ ᱟᱪᱪᱷᱟ᱾ ᱛᱚᱵᱮ ᱦᱟᱺᱰᱤ ᱧᱩ ᱵᱟᱢ ᱵᱟᱲᱟᱭ ᱜᱮᱭᱟ? ᱧᱩ ᱵᱟᱢ ᱵᱟᱲᱟᱭᱟ? ᱢᱟᱭᱟ, ᱢᱟᱭᱟ, ᱢᱟᱭᱟ᱾ ᱵᱟᱹᱧ ᱧᱩ ᱵᱟᱲᱟᱭ ᱜᱮᱭᱟ᱾ ᱚ᱾ ᱢᱤᱫ ᱫᱤᱱ ᱧᱩ ᱜᱮ ᱞᱟᱹᱭ ᱢᱮᱥᱮ, ᱪᱮᱫ ᱞᱮᱠᱟ ᱵᱩᱡᱷᱟᱹᱜᱼᱟ ᱢᱮᱱᱛᱮ? ᱦᱮᱸ? ᱴᱮᱥᱴ, ᱦᱮᱸ, ᱢᱤᱫ ᱫᱤᱱ ᱮᱠᱫᱚᱢ ᱢᱤᱫᱴᱟᱝ ᱵᱞᱚᱜ ᱨᱮᱫᱚ ᱚᱱᱟᱜᱮ ᱦᱟᱺᱰᱤ ᱧᱩ ᱠᱚᱢᱯᱤᱴᱤᱥᱚᱱ᱾ ᱦᱮᱸ, ᱤᱧ ᱫᱚ ᱵᱟᱹᱧ ᱞᱟᱹᱭᱟ᱾ ᱵᱩᱞ ᱠᱟᱛᱮᱢ ᱪᱤᱠᱟᱹ ᱵᱟᱲᱟ, ᱚᱠᱚᱭ ᱵᱟᱲᱟᱭ? ᱡᱟᱹᱯᱤᱫ ᱠᱟᱜ ᱢᱮ, ᱪᱮᱫ ᱟᱫᱚᱢ ᱪᱤᱠᱟᱹᱭᱟ? ᱠᱳᱱᱳ ᱟᱨ ᱡᱩᱫᱤ ᱡᱟᱹᱯᱤᱫ ᱵᱟᱝ ᱥᱟᱱᱟ ᱢᱮᱠᱷᱟᱱ, ᱟᱫᱷᱮᱠ ᱦᱚᱲ ᱫᱚ ᱡᱮᱢᱚᱱ ᱵᱩᱞᱩᱜ ᱟᱠᱚ, ᱵᱷᱚᱪᱚᱲ ᱵᱷᱚᱪᱚᱲ ᱥᱟᱨᱟᱫᱤᱱ ᱠᱚ ᱨᱚᱲᱟ, ᱟᱫᱷᱮᱠ ᱦᱚᱲ ᱫᱚᱠᱚ ᱡᱟᱹᱯᱤᱫᱟ, ᱟᱫᱷᱮᱠ ᱦᱚᱲ ᱫᱚᱠᱚ ᱥᱮᱨᱮᱧᱟ, ᱤᱧ ᱫᱚᱧ ᱪᱤᱠᱟᱹ ᱵᱟᱲᱟ ᱪᱚ᱾ ᱚᱱᱟᱜᱮ ᱧᱮᱞ ᱦᱩᱭᱩᱜᱼᱟ ᱠᱤ ᱟᱢ ᱫᱚ ᱪᱮᱫ ᱮᱢ ᱪᱤᱠᱟᱹᱭᱟ ᱢᱮᱱᱛᱮ ᱵᱩᱞ ᱟᱛᱮ ᱫᱚ᱾ ᱦᱮᱸ, ᱟᱹᱰᱤ ᱤᱱᱴᱟᱨᱮᱥᱴᱤᱝ ᱛᱟᱦᱮᱱᱟ᱾ ᱪᱚᱞᱚ, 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 ᱦᱮᱸ, ᱢᱤᱫ ᱫᱤᱱ ᱱᱚᱣᱟ ᱥᱟᱠᱨᱟᱛ ᱨᱮᱜᱮ, ᱥᱟᱠᱨᱟᱛ ᱨᱮᱜᱮ᱾ ᱱᱚᱣᱟ ᱫᱚ ᱪᱮᱫ ᱠᱷᱟᱹᱛᱤᱨ ᱠᱚ ᱫᱚᱦᱚᱭᱟ? ᱱᱚᱣᱟ ᱫᱚ ᱨᱚᱦᱚᱲ ᱠᱷᱟᱹᱛᱤᱨ᱾ ᱚᱫᱟ ᱟᱠᱟᱱᱟ, ᱵᱟᱝᱠᱤᱱ ᱱᱚᱥᱚᱢ ᱟᱠᱟᱱᱟ, ᱚᱱᱟ ᱠᱷᱟᱹᱛᱤᱨ᱾ ᱤᱱᱟᱹ ᱯᱚᱨᱮ 3 ᱫᱤᱱ ᱛᱟᱦᱮᱱᱟ, ᱛᱚᱵᱮ ᱛᱚ ᱤᱥᱤᱱᱚᱜᱼᱟ, ᱤᱱᱟᱹ ᱯᱚᱨᱮ ᱧᱩ ᱜᱟᱱᱚᱜᱼᱟ᱾ ᱚ ᱦᱚᱸ᱾ ᱟᱨ ᱛᱮᱦᱮᱧᱟᱜ ᱫᱤᱱ ᱫᱚ ᱱᱚᱝᱠᱟ ᱛᱮᱜᱮ ᱠᱷᱟᱸᱰᱟᱣ ᱮᱱᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱚᱱ ᱠᱩᱥᱤᱭᱟᱜᱼᱟ ᱛᱚ ᱯᱷᱤᱨ ᱞᱟᱭᱤᱠ ᱠᱟᱛᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱛᱚᱱ ᱯᱮ, ᱡᱩᱫᱤ ᱪᱮᱱᱮᱞ ᱨᱮ ᱵᱮᱱᱟᱣ ᱠᱷᱟᱱ ᱪᱮᱱᱮᱞ ᱥᱟᱵᱥᱠᱨᱟᱭᱤᱵ ᱠᱟᱛᱚᱱ ᱯᱮ᱾ ᱵᱟᱥ ᱡᱚᱛᱚ ᱦᱚᱲ ᱛᱮ ᱛᱮᱦᱮᱧ ᱫᱚᱞᱮ ᱞᱟᱹᱭᱫᱟ ᱥᱟᱵᱥᱠᱨᱟᱭᱤᱵ ᱠᱟᱛᱚᱱ ᱯᱮ ᱜᱮ᱾ ᱟᱨ ᱴᱷᱤᱠ ᱜᱮᱭᱟ ᱛᱚ ᱯᱷᱤᱨ, ᱟᱨ ᱡᱚᱛᱚ ᱠᱚᱜᱮ ᱮᱰᱵᱷᱟᱱᱥ ᱨᱮ ᱥᱟᱹᱜᱩᱱ ᱥᱟᱠᱨᱟᱛ, ᱜᱟᱯᱟ ᱢᱮᱭᱟᱝ ᱠᱷᱟᱱ ᱛᱮᱜᱮ ᱥᱮᱴᱮᱨᱚᱜᱼᱟ ᱦᱟᱸᱜ, ᱛᱤᱥ ᱠᱚᱨᱮ ᱦᱟᱸᱜ ᱴᱷᱤᱠᱟᱹ ᱵᱟᱭ ᱴᱷᱤᱠᱟᱹᱜ ᱠᱟᱱᱟ᱾ ᱟᱞᱮ ᱢᱟ ᱟᱹᱰᱤ ᱡᱳᱨᱥᱳᱨ ᱚᱲᱟᱜ ᱥᱟᱯᱷᱟ ᱨᱮᱞᱮ ᱵᱤᱡᱤ ᱟᱠᱟᱱᱟ᱾ ᱚᱱᱠᱟ ᱜᱮ ᱛᱚ ᱯᱷᱤᱨ, ᱵᱟᱭ ᱵᱟᱭ᱾ ᱵᱟᱭ ᱵᱟᱭ᱾ ᱢᱟᱢᱟ, ᱟᱢ ᱦᱚᱸ ᱠᱟᱹᱡ᱾ ᱪᱤᱠᱟᱹᱛᱮ ᱦᱟᱺᱰᱤ ᱤᱥᱤᱱ ᱨᱮᱫᱚ ᱴᱟᱭᱤᱢ ᱢᱮᱱᱟᱜᱼᱟ ᱥᱮ, ᱛᱚ ᱚᱱᱟ ᱫᱚ ᱩᱱ ᱦᱤᱞᱳᱜ ᱜᱮ, ᱛᱤᱥ ᱦᱤᱞᱳᱜ ᱦᱟᱺᱰᱤ ᱤᱥᱤᱱᱚᱜᱼᱟ, ᱦᱤᱡᱩᱜ ᱛᱟᱵᱚᱱ ᱯᱮ ᱡᱟᱦᱟᱸ ᱠᱚᱯᱮ ᱧᱩᱭ ᱠᱷᱟᱱ᱾